ᱠᱚ, ᱥᱟᱱᱟᱢ ᱠᱚᱜᱮ ᱡᱚᱦᱟᱨ᱾ ᱤᱧᱟᱹᱜ ᱤᱭᱩᱴᱩᱵᱽ ᱪᱮᱱᱮᱞ ᱛᱤᱧ ᱥᱟᱹᱜᱩᱱ ᱫᱟᱨᱟᱢ ᱯᱮᱭᱟ᱾ ᱤᱧᱟᱹᱜ ᱟᱸᱥ ᱱᱟᱯᱟᱭ ᱨᱮᱜᱮ ᱢᱮᱱᱟᱜ ᱟᱠᱟᱫ ᱯᱮᱭᱟ ᱟᱨ ᱤᱧ ᱦᱚᱸ ᱯᱩᱨᱟᱹ ᱱᱟᱯᱟᱭ ᱨᱮᱜᱮ ᱢᱮᱱᱟᱜ ᱟᱠᱟᱫᱤᱧᱟ᱾ ᱟᱨ ᱧᱮᱞ ᱫᱟᱲᱮᱭᱟᱜ ᱠᱟᱱᱟ ᱯᱮ, ᱱᱚᱣᱟ ᱨᱟᱥᱛᱟ ᱨᱮ ᱪᱮᱫ ᱞᱮᱠᱟ ᱱᱚᱣᱟ ᱵᱟᱲᱮ ᱥᱟᱠᱟᱢ ᱧᱩᱨ ᱛᱮ ᱯᱩᱨᱟᱹ ᱯᱮᱨᱮᱡ ᱪᱟᱵᱟ ᱟᱠᱟᱱᱟ᱾ ᱟᱨ ᱛᱮᱦᱮᱧ ᱫᱚ ᱱᱟᱦᱟᱜ ᱱᱚᱣᱟ ᱜᱤᱧ ᱡᱚᱜ ᱯᱷᱩᱨᱪᱟᱹᱭ ᱞᱟᱹᱜᱤᱫ᱾ ᱟᱨ ᱠᱟᱹᱴᱤᱡ ᱚᱱᱛᱮᱧ ᱜᱚᱜ᱾ ᱠᱷᱟᱹᱞᱤ 2 ᱥᱮᱠᱮᱱᱰ ᱜᱟᱱ ᱜᱮ ᱫᱚ ᱵᱟᱝ, ᱯᱩᱨᱟᱹ ᱞᱟᱥᱴ ᱨᱮ ᱱᱟᱦᱟᱜ ᱦᱟᱱᱛᱮ ᱢᱩᱪᱟᱹᱫ ᱢᱩᱪᱟᱹᱫ᱾ ᱤᱧ ᱦᱚᱸ ᱵᱮᱲᱟ ᱵᱮᱲᱤᱧ ᱰᱟᱣᱩᱴ ᱜᱚᱫᱚᱜᱼᱟ, ᱚᱠᱟᱛᱤᱧ ᱠᱮᱢᱨᱟ ᱠᱟᱱᱟ᱾ ᱥᱚᱪᱪᱷᱚ ᱵᱷᱟᱨᱚᱛ ᱚᱵᱷᱤᱡᱟᱱ ᱢᱮᱱ ᱞᱮᱠᱷᱟᱱ ᱫᱚ ᱱᱟᱯᱟᱭᱟ, ᱚᱱᱟ ᱠᱷᱚᱱᱟᱜ ᱛᱟᱹᱦᱩ ᱱᱟᱯᱟᱭᱟ ᱟᱨᱦᱚᱸ ᱥᱚᱪᱪᱷᱚ ᱠᱩᱞᱦᱤ ᱚᱵᱷᱤᱡᱟᱱ᱾ ᱟᱪᱪᱷᱟ, ᱟᱫᱚ ᱴᱚᱞᱟ ᱴᱚᱞᱟ ᱫᱟᱬᱟ ᱵᱟᱲᱟ ᱠᱟᱛᱮ ᱠᱩᱞᱦᱤ ᱠᱚ ᱡᱚᱜ ᱥᱟᱯᱷᱟ ᱫᱚᱨᱠᱟᱨ ᱠᱟᱱᱟ᱾ ᱟᱨ ᱦᱟᱹᱱᱠᱤᱱ ᱦᱚᱸᱠᱤᱱ ᱠᱟᱹᱢᱤ ᱠᱟᱱ ᱜᱮᱭᱟ ᱟᱹᱰᱤ ᱢᱚᱡᱽ ᱜᱮ, ᱢᱟᱨᱟᱝ ᱠᱚ ᱠᱟᱴ ᱠᱤᱱ ᱜᱚᱜ ᱤᱫᱤᱭᱮᱫᱼᱟ ᱠᱤᱱ᱾ ᱦᱳᱭ ᱯᱟᱨᱟ᱾ ᱞᱟᱸᱫᱟ᱾ ᱵᱟᱝ ᱞᱟᱜᱮ᱾ ᱤᱧ ᱫᱚ ᱦᱟᱱᱛᱮᱧ ᱪᱟᱞᱟᱜ ᱠᱟᱱᱟ᱾ ᱚᱠᱟ ᱥᱮᱫ ᱦᱟᱱᱛᱮ ᱫᱚ? ᱵᱩᱨᱩ ᱞᱟᱛᱟᱨ ᱥᱮᱫ᱾ ᱚᱱᱛᱮ ᱫᱚ ᱵᱟᱝ ᱟᱠᱚ ᱛᱮᱦᱮᱧ ᱫᱚ᱾ ᱵᱟᱝ ᱟᱠᱚ ᱵᱟᱹᱦᱩ᱾ ᱟᱞᱚ ᱟᱢ᱾ ᱚᱠᱟᱛᱮ ᱦᱟᱲᱟᱢ? ᱦᱩᱲᱩ ᱦᱩᱲᱩᱝ᱾ ᱦᱳᱭ ᱢᱟ᱾ ᱦᱟᱲᱟᱢ ᱫᱚ ᱚᱠᱟᱛᱮᱢ ᱵᱷᱮᱡᱟ ᱜᱚᱫ ᱠᱟᱫᱟ? ᱦᱩᱲᱩ ᱦᱩᱲᱩᱝ? ᱥᱮᱛᱟᱜ ᱥᱮᱛᱟᱜ? ᱦᱩᱲᱩ ᱦᱩᱲᱩᱝ ᱭᱟ, ᱥᱮᱛᱟᱜ ᱨᱮ᱾ ᱚ ᱦᱚᱸ᱾ ᱟᱨ ᱱᱩᱠᱩ ᱫᱚ ᱟᱹᱵᱤᱱ ᱨᱮᱱ ᱜᱮ ᱫᱚ ᱵᱟᱪᱮ? ᱦᱳᱭ᱾ ᱤᱧ ᱦᱚᱸ ᱢᱚᱱᱮ ᱛᱤᱧ ᱢᱮᱱᱮᱜᱼᱟ, ᱟᱹᱥᱩᱞ ᱡᱚᱝ ᱟᱹᱧ ᱢᱤᱫᱴᱟᱝ ᱜᱟᱱ ᱜᱮ, ᱤᱧ ᱫᱚ ᱢᱤᱢᱤᱫᱴᱟᱝ ᱜᱤᱧ ᱫᱚᱦᱚ ᱠᱚᱣᱟ᱾ ᱢᱤᱫᱴᱟᱝ ᱫᱚᱢ ᱪᱤᱠᱟᱹᱭᱟ? ᱢᱤᱢᱤᱫᱴᱟᱝ ᱜᱮ, ᱵᱤᱥᱛᱤ ᱫᱚ ᱵᱟᱹᱧ᱾ ᱵᱟᱨᱭᱟ ᱵᱟᱨᱭᱟ ᱜᱟᱱ ᱨᱮᱥᱚᱱ ᱫᱚ ᱦᱚᱯᱚᱱ ᱠᱚᱣᱟᱭ᱾ ᱩᱱᱠᱩ ᱥᱟᱸᱜᱮᱜ ᱠᱷᱟᱹᱛᱤᱨ ᱛᱮᱜᱮ ᱠᱚ, ᱤᱧ ᱢᱟ ᱦᱚᱯᱚᱱ ᱢᱟ ᱵᱟᱹᱧ ᱠᱷᱚᱡᱚᱜ ᱠᱟᱱᱟ ᱪᱮ, ᱮᱸᱜᱟ ᱢᱟ᱾ ᱟᱫᱚ ᱪᱤᱠᱟᱹᱭᱟᱢ ᱢᱤᱫᱴᱟᱝ ᱫᱚ? ᱢᱤᱫᱴᱟᱝ ᱠᱷᱟᱱ ᱫᱚ ᱴᱷᱤᱠ ᱜᱷᱟᱥ ᱠᱚᱧ ᱮᱢ᱾ ᱪᱮᱫ ᱵᱩᱰᱷᱤ ᱱᱚᱣᱟ ᱫᱚᱢ ᱛᱤᱭᱳᱜᱮᱜᱼᱟ? ᱪᱮᱫ ᱡᱚ ᱠᱟᱱᱟ? ᱠᱩᱵᱩᱛᱩᱡ ᱥᱮ ᱪᱮᱫ ᱠᱚ ᱢᱮᱛᱟᱜᱼᱟ ᱱᱚᱣᱟ ᱫᱚ? ᱛᱩᱢᱵᱩ ᱛᱩᱡ᱾ ᱜᱟᱛᱮ ᱠᱚ, ᱱᱚᱜᱼᱚᱭ ᱱᱤᱡ ᱛᱩᱢᱵᱩ ᱛᱩᱡ ᱯᱷᱚᱲᱚ ᱧᱮᱞ ᱯᱮ ᱪᱮᱫ ᱞᱮᱠᱟ ᱡᱚ ᱠᱟᱱᱟ᱾ ᱟᱨ ᱟᱞᱮ ᱢᱟ ᱛᱩᱢᱵᱩ ᱛᱩᱡ ᱞᱮ ᱢᱮᱛᱟᱜᱼᱟ, ᱟᱯᱮ ᱫᱚ ᱪᱮᱫ ᱯᱮ ᱢᱮᱛᱟᱜᱼᱟ? ᱠᱚᱢᱮᱱᱴ ᱥᱮᱠᱥᱚᱱ ᱨᱮ ᱞᱟᱹᱭ ᱛᱟᱵᱚᱱ ᱯᱮ, ᱦᱳᱭ ᱪᱮ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱜᱚᱴᱟ ᱰᱟᱹᱨ ᱡᱚ ᱠᱟᱱᱟ, ᱦᱮᱸᱫᱮ ᱜᱮ ᱵᱤᱞᱤᱜᱼᱟ ᱱᱚᱣᱟ ᱫᱚ, ᱟᱨᱟᱜ ᱟᱨᱟᱜ ᱫᱚ ᱱᱟᱦᱟᱜ ᱯᱟᱠᱚᱲ ᱟᱠᱟᱱᱟ᱾ ᱟᱨ ᱱᱚᱜᱼᱚ ᱱᱚᱰᱮ ᱵᱩᱰᱷᱤ ᱛᱟᱹᱠᱤᱱ ᱠᱤᱱ ᱛᱤᱭᱩᱜᱮᱜᱼᱟ᱾ ᱦᱮᱸᱫᱮ ᱦᱮᱸᱫᱮ ᱱᱟᱦᱟᱜ ᱵᱤᱞᱤᱜᱼᱟ᱾ ᱦᱳᱭ᱾ ᱱᱚᱣᱟ ᱫᱚ᱾ ᱟᱨ ᱦᱮᱲᱮᱢ ᱜᱮ ᱥᱤᱵᱤᱞᱟ ᱱᱚᱣᱟ ᱫᱚ᱾ ᱟᱨ ᱯᱮ ᱫᱚᱨᱠᱟᱨᱟᱜ ᱠᱷᱟᱱ ᱤᱫᱤ ᱯᱮ᱾ ᱦᱳᱭ, ᱚᱠᱚᱭ ᱠᱚ ᱡᱚᱢ ᱥᱟᱱᱟᱭᱮᱫ ᱯᱮ ᱠᱷᱟᱱ ᱦᱤᱡᱩᱜ ᱛᱟᱵᱚᱱ ᱯᱮ ᱟᱞᱮ ᱠᱟᱫᱩ ᱯᱚᱲᱪᱷᱟ ᱟᱹᱛᱩ ᱛᱮ᱾ ᱟᱨ ᱱᱚᱣᱟ ᱨᱮᱱ ᱢᱟᱹᱞᱤᱠ ᱫᱚ ᱱᱟᱦᱟᱜ ᱵᱟᱹᱱᱩᱜ ᱟᱠᱟᱫ ᱠᱚᱣᱟ ᱵᱚᱨᱛᱚᱢᱟᱱ ᱫᱚ, ᱱᱤᱛᱚᱜ ᱫᱚ ᱵᱩᱰᱷᱤ ᱟᱨ ᱤᱧ ᱜᱮᱞᱤᱧ ᱢᱟᱹᱞᱤᱠ ᱟᱠᱟᱱᱟ ᱱᱟᱦᱟᱜ, ᱵᱟᱪᱮ᱾ ᱦᱳᱭ, ᱡᱚᱢ ᱱᱟᱹᱢᱟᱹᱭᱚᱜ ᱞᱮᱠᱟ ᱫᱚ ᱱᱟᱦᱟᱜ ᱞᱤᱧ ᱠᱚᱭ ᱟᱯᱮ ᱜᱮᱭᱟ ᱱᱟᱦᱟᱜ, ᱵᱟᱠᱚ ᱵᱟᱝᱟᱭᱟ᱾ ᱵᱟᱠᱚ ᱵᱟᱝᱟᱭᱟ ᱦᱳᱭ ᱱᱟᱦᱟᱜ᱾